ᱦᱮᱸ, ᱡᱚᱦᱟᱨ ᱜᱮ ᱫᱟᱫᱟ᱾ ᱦᱮᱸ᱾ ᱟᱫᱚ ᱵᱤᱱᱟᱹ ᱠᱩᱞᱤ ᱛᱮᱜᱮ? ᱟᱫᱚ, ᱦᱮᱸ, ᱡᱚᱦᱟᱨ ᱜᱮ ᱫᱟᱫᱟ᱾ ᱤᱧ ᱱᱚᱰᱮᱧ ᱧᱮᱞᱮᱫ ᱯᱮᱭᱟ ᱡᱮ ᱟᱹᱰᱤᱜᱟᱱ ᱦᱚᱲ, ᱥᱟᱸᱜᱮ ᱦᱚᱲ ᱯᱮ ᱥᱮᱴᱮᱨ ᱟᱠᱟᱱᱟ ᱱᱚᱣᱟ ᱜᱟᱱᱫᱷᱤ ᱢᱚᱭᱫᱟᱱ ᱥᱴᱮᱰᱤᱭᱟᱢ ᱨᱮ, ᱡᱟᱢᱛᱟᱲᱟ ᱥᱴᱮᱰᱤᱭᱟᱢ ᱨᱮ᱾ ᱛᱚ ᱞᱟᱹᱭ ᱫᱟᱲᱮᱭᱟᱜ ᱟᱢ ᱡᱮ ᱪᱮᱫ ᱠᱷᱟᱹᱛᱤᱨ ᱯᱮ ᱡᱟᱨᱣᱟ ᱟᱠᱟᱱᱟ ᱟᱨ ᱪᱮᱫ ᱠᱷᱟᱹᱛᱤᱨ ᱯᱮ ᱥᱮᱴᱮᱨ ᱟᱠᱟᱱᱟ, ᱪᱮᱫ ᱦᱩᱭᱩᱜ ᱠᱟᱱᱟ? ᱛᱮᱦᱮᱧ ᱞᱮ ᱡᱟᱨᱣᱟ ᱟᱠᱟᱱᱟ, ᱱᱚᱣᱟ ᱫᱚ ᱟᱞᱮ ᱟᱹᱰᱤ ᱡᱳᱨ ᱞᱮ ᱨᱟᱸᱜᱟᱣ ᱠᱟᱱᱟ᱾ ᱟᱨ ᱱᱚᱣᱟ ᱤᱭᱟᱹ ᱛᱮᱞᱮ ᱨᱟᱸᱜᱟᱣ ᱠᱟᱱᱟ ᱡᱮ ᱠᱩᱲᱢᱤ ᱡᱟᱹᱛᱤ ᱟᱞᱮᱭᱟᱜ ᱦᱚᱠ ᱟᱹᱭᱫᱟᱹᱨᱤ ᱠᱚ ᱨᱮᱡ ᱞᱮᱭᱟ᱾ ᱟᱨ ᱡᱩᱫᱤ ᱚᱱᱟ ᱵᱟᱨᱮᱛᱮ ᱟᱞᱮ ᱟᱣᱟᱡᱽ ᱞᱮ ᱩᱴᱷᱟᱹᱣ ᱮᱫᱟ, ᱛᱚᱵᱮ ᱟᱞᱮ ᱱᱟᱠᱥᱟᱞᱤ ᱢᱮᱱ ᱠᱟᱛᱮ ᱠᱚ ᱯᱷᱟᱨᱡᱤ ᱮᱱᱠᱟᱣᱩᱱᱴᱟᱨ ᱠᱟᱛᱮ ᱠᱚ ᱜᱚᱡ ᱞᱮᱭᱟ᱾ ᱟᱫᱚ ᱱᱚᱣᱟ ᱵᱤᱨᱩᱫᱽ ᱨᱮᱜᱮ ᱛᱮᱦᱮᱧ ᱫᱚ ᱟᱞᱮ ᱫᱚᱞᱮ ᱡᱟᱨᱣᱟ ᱠᱟᱱᱟ᱾ ᱟᱨ ᱱᱤᱭᱟᱹ ᱜᱤᱧ ᱢᱮᱱᱟ᱾ ᱡᱚᱦᱟᱨ ᱜᱮ᱾ ᱟᱨ ᱟᱯᱮᱭᱟᱜ ᱪᱮᱫ ᱤᱭᱟᱹ ᱢᱮᱱᱟᱜᱼᱟ? ᱱᱚᱣᱟ ᱨᱮᱞᱤ ᱨᱮᱱᱟᱜ ᱪᱮᱫ ᱢᱟᱠᱥᱟᱫ ᱢᱮᱱᱟᱜᱼᱟ ᱟᱨ ᱪᱮᱫ ᱠᱚ? ᱢᱟᱠᱥᱟᱫ ᱫᱚ ᱱᱚᱣᱟ ᱠᱟᱱᱟ, ᱟᱞᱮᱭᱟᱜ ᱚᱥᱛᱤᱛᱣᱚ ᱵᱟᱞᱮ ᱢᱮᱴᱟᱣ ᱦᱚᱪᱚᱣᱟᱜᱼᱟ ᱟᱨ ᱟᱞᱮ ᱱᱚᱣᱟ ᱞᱮ ᱞᱟᱹᱲᱦᱟᱹᱭᱟ, ᱟᱞᱮᱭᱟᱜ ᱦᱚᱠ ᱫᱚ ᱵᱟᱝ ᱜᱮᱞᱮ ᱨᱮᱡ ᱦᱚᱪᱚᱣᱟᱜᱼᱟ᱾ ᱟᱹᱰᱤ ᱟᱹᱰᱤ ᱥᱟᱨᱦᱟᱣ᱾ ᱟᱨ ᱥᱟᱢᱟᱝ ᱨᱮ ᱟᱨᱚ ᱢᱤᱫᱴᱮᱡ ᱛᱤᱸᱜᱩ ᱟᱠᱟᱱ᱾ ᱟᱪᱪᱷᱟ, ᱞᱟᱹᱭ ᱞᱮᱢ, ᱟᱪᱪᱷᱟ, ᱡᱟᱦᱟᱱᱟᱜ ᱜᱮ ᱞᱟᱹᱭ ᱞᱮᱢ᱾ ᱟᱢ ᱪᱮᱫ ᱠᱷᱟᱹᱛᱤᱨ ᱮᱢ ᱥᱮᱴᱮᱨ ᱟᱠᱟᱱᱟ ᱟᱨ ᱪᱮᱫ ᱦᱩᱭᱩᱜ ᱠᱟᱱᱟ ᱟᱨ ᱪᱮᱫ ᱦᱩᱭᱩᱜ ᱞᱟᱹᱠᱛᱤ ᱠᱟᱱᱟ? ᱱᱟᱛᱮ ᱢᱮ, ᱱᱟᱛᱮ ᱢᱮ᱾ ᱟᱪᱪᱷᱟ, ᱢᱮᱱ ᱢᱮ ᱛᱷᱚᱲᱟ ᱜᱟᱱ, ᱛᱷᱚᱲᱟ ᱜᱟᱱ᱾ ᱢᱮᱱ ᱞᱟᱜᱟᱭ ᱢᱮ᱾ ᱵᱟᱹᱧ ᱯᱳᱥᱴᱟ, ᱵᱟᱹᱧ ᱯᱳᱥᱴᱟ, ᱵᱟᱹᱧ ᱯᱳᱥᱴᱟ᱾ ᱠᱷᱟᱹᱞᱤ, ᱠᱷᱟᱹᱞᱤ ᱱᱟᱥᱮ᱾ ᱱᱚᱣᱟ ᱞᱮᱠᱷᱟ ᱢᱮ, ᱱᱚᱣᱟ ᱞᱮᱠᱷᱟ᱾ ᱴᱷᱤᱠ ᱜᱮᱭᱟ᱾ ᱠᱮᱢᱮᱨᱟᱢᱮᱱ ᱱᱩᱭ ᱥᱟᱞᱟᱜ᱾ ᱵᱟᱞᱮ ᱵᱮᱱᱟᱣ ᱦᱚᱪᱚ ᱠᱚᱣᱟ᱾ ᱟᱨ ᱠᱷᱟᱥ ᱠᱟᱨ ᱡᱟᱦᱟᱸ ᱛᱤᱱᱟᱹᱜ ᱜᱮ MLA, MP ᱩᱱᱠᱩ ᱠᱚ 2018 ᱨᱮ ᱠᱚ ᱡᱟᱠᱚ ᱥᱤᱜᱽᱱᱮᱪᱟᱨ ᱟᱠᱟᱫ ᱠᱚᱣᱟ, ᱟᱹᱫᱤᱵᱟᱹᱥᱤ, ᱠᱷᱟᱥ ᱠᱟᱨ ᱟᱹᱫᱤᱵᱟᱹᱥᱤ MLA, MP, ᱩᱱᱠᱩ ᱞᱮ ᱵᱤᱨᱳᱫᱷ ᱠᱚᱣᱟ᱾ ᱪᱮᱫᱟᱜ ᱠᱩᱲᱢᱤ ᱫᱚ ᱨᱟᱡᱽᱱᱤᱛᱤ ᱯᱟᱨᱴᱤ ᱠᱚ ᱵᱩᱡᱷᱟᱹᱣ ᱟᱠᱟᱫ ᱠᱚᱣᱟ ᱡᱮ ᱟᱞᱮ ᱯᱮ ᱵᱷᱳᱴ ᱯᱮ ᱮᱢᱟ ᱞᱮᱠᱷᱟᱡ ᱟᱯᱮ ᱮᱥᱴᱤ ᱞᱮ ᱵᱮᱱᱟᱣ ᱯᱮᱭᱟ᱾ ᱛᱚ ᱚᱱᱟ ᱤᱭᱟᱹᱛᱮ ᱟᱞᱮ ᱠᱩᱲᱢᱤ ᱫᱚ ᱵᱟᱝ, ᱡᱟᱦᱟᱸᱭ ᱠᱚ ᱥᱤᱜᱽᱱᱮᱪᱟᱨ ᱟᱠᱟᱫ ᱠᱚ, ᱦᱳᱭ, ᱩᱱᱠᱩ ᱦᱚᱸᱞᱮ ᱵᱤᱨᱳᱫᱷᱮᱫ ᱠᱚᱣᱟ᱾ ᱟᱨ ᱠᱩᱲᱢᱤ ᱫᱚ ᱡᱚᱦᱟᱨ᱾ ᱟᱹᱰᱤ ᱟᱹᱰᱤ ᱱᱟᱯᱟᱭ, ᱟᱹᱰᱤ ᱟᱹᱰᱤ᱾ ᱦᱟᱱᱛᱮ ᱠᱷᱚᱱ ᱠᱮᱢᱮᱨᱟ ᱜᱮ ᱛᱟᱵᱚᱱᱟ᱾ ᱴᱷᱤᱠ ᱜᱮᱭᱟ᱾ ᱡᱚᱦᱟᱨ ᱜᱮ᱾ ᱛᱮᱦᱮᱧ ᱱᱚᱜᱼᱚᱭ ᱜᱟᱱᱫᱷᱤ ᱢᱚᱭᱫᱟᱱ ᱨᱮ ᱛᱷᱚᱲᱟ ᱨᱮᱞᱤ ᱞᱟᱹᱜᱤᱫ ᱡᱟᱨᱣᱟ ᱦᱩᱭ ᱠᱟᱱᱟ᱾ ᱛᱚ ᱱᱚᱰᱮᱱ ᱢᱤᱫ ᱵᱟᱨ ᱦᱚᱲ ᱥᱟᱞᱟᱜ ᱵᱚᱱ ᱜᱟᱞᱢᱟᱨᱟᱜᱼᱟ᱾ ᱛᱚ ᱟᱪᱪᱷᱟ ᱫᱟ, ᱪᱮᱫ ᱧᱩᱛᱩᱢ ᱠᱟᱱ ᱛᱟᱢᱟ? ᱟᱨ ᱱᱚᱰᱮ ᱢᱚᱱᱳᱡᱽ ᱦᱟᱸᱥᱫᱟ᱾ ᱟᱨ ᱱᱚᱰᱮ ᱪᱮᱫ ᱦᱩᱭᱩᱜ ᱠᱟᱱᱟ, ᱪᱤᱠᱟᱛᱮ ᱱᱤᱱᱟᱹᱜ ᱦᱚᱲ ᱵᱚᱱ ᱡᱟᱨᱣᱟ ᱠᱟᱱᱟ? ᱪᱤᱠᱟᱹᱭᱮᱫᱟ? ᱢᱮᱱ ᱢᱮ, ᱢᱮᱱ ᱢᱮ᱾ ᱱᱤᱱᱟᱹᱜ ᱦᱚᱲ ᱡᱟᱨᱣᱟ ᱨᱮᱱᱟᱜ ᱢᱤᱫᱴᱮᱡ ᱟᱥᱚᱞ ᱢᱟᱨᱟᱝ ᱠᱟᱛᱷᱟ᱾ ᱱᱚᱣᱟ ᱠᱟᱛᱷᱟ ᱫᱚ ᱟᱹᱰᱤ ᱫᱤᱱ ᱠᱷᱚᱱ ᱯᱨᱚᱪᱟᱨ ᱯᱨᱚᱥᱟᱨ ᱪᱟᱞᱟᱜ ᱠᱟᱱᱟ, ᱡᱟᱦᱟᱸ ᱫᱚ ᱠᱩᱲᱢᱤ ᱡᱟᱹᱛᱤ ᱢᱮᱱᱟᱜ ᱠᱚᱣᱟ ᱡᱮ ᱩᱱᱠᱩ ᱟᱵᱚ ᱮᱥᱴᱤ ᱨᱮ ᱥᱟᱹᱢᱤᱞᱚᱜ ᱠᱚ ᱢᱮᱱ ᱮᱫᱟ᱾ ᱟᱨ ᱮᱥᱴᱤ ᱨᱮ ᱥᱟᱹᱢᱤᱞ ᱠᱟᱛᱮ ᱩᱱᱠᱩ ᱠᱚ ᱢᱮᱱᱫᱟ ᱵᱚᱞᱮ ᱟᱯᱮᱭᱟᱜ ᱦᱚᱠ ᱟᱹᱭᱫᱟᱹᱨ ᱫᱚ ᱪᱮᱫ ᱦᱚᱸ ᱵᱟᱞᱮ ᱪᱷᱤᱱᱟᱹᱣᱮᱫ ᱛᱟᱯᱮᱭᱟ, ᱟᱞᱮ ᱫᱚ ᱟᱹᱰᱤ ᱫᱤᱱ ᱠᱷᱚᱱ ᱚᱱᱩᱥᱩᱪᱤᱛ ᱡᱚᱱᱡᱟᱹᱛᱤ ᱞᱮ ᱛᱟᱦᱮᱸ ᱞᱮᱱᱟ, ᱚᱱᱟᱛᱮ ᱚᱱᱟ ᱨᱮ ᱥᱟᱹᱢᱤᱞ ᱞᱮᱯᱮ᱾ ᱢᱮᱱᱠᱷᱟᱱ ᱠᱟᱛᱷᱟ ᱫᱚ ᱮᱠᱫᱚᱢ ᱥᱚᱴᱷᱤᱠ ᱮᱸᱰᱮ ᱠᱟᱱ ᱜᱮᱭᱟ ᱡᱮ ᱟᱵᱚᱣᱟᱜ ᱟᱨᱟᱠᱪᱷᱚᱱ ᱡᱟᱦᱟᱸ ᱢᱮᱱᱟᱜᱼᱟ ᱥᱮ, ᱱᱤᱛᱚᱜ ᱚᱪᱚᱜ ᱢᱮ ᱟᱨᱟᱠᱪᱷᱚᱱ, ᱱᱤᱛᱚᱜ ᱡᱩᱫᱤ ᱥᱚᱨᱠᱟᱨᱮ ᱚᱪᱚᱜᱟ, ᱥᱮ ᱱᱤᱛᱚᱜ ᱩᱱᱠᱩ ᱮᱥᱴᱤ ᱠᱷᱚᱱ ᱠᱚ ᱚᱪᱚᱜᱚᱜᱼᱟ᱾ ᱟᱨ ᱡᱩᱫᱤ ᱩᱱᱠᱩ ᱮᱥᱴᱤ ᱨᱮᱠᱚ ᱥᱟᱢᱤᱞ ᱱᱟᱠᱚ, ᱥᱟᱢᱤᱞ ᱠᱟᱛᱮ ᱡᱚᱠᱷᱚᱱ ᱡᱟᱦᱟᱸ ᱛᱤᱥ ᱟᱜᱟᱨ ᱡᱩᱫᱤ ᱟᱨᱟᱠᱪᱷᱚᱱ ᱚᱪᱚᱜ ᱱᱟ ᱢᱟᱱ ᱠᱮ ᱪᱟᱞᱤᱭᱮ, ᱛᱚ ᱩᱱᱠᱩ ᱯᱷᱤᱨ ᱮᱴᱟᱜ ᱡᱟᱹᱛᱤ ᱨᱮᱠᱚ ᱵᱚᱫᱚᱞᱚᱜᱼᱟ᱾ ᱛᱚᱠᱷᱚᱱ ᱩᱱᱠᱩ ᱠᱚ ᱢᱮᱱᱟ, "ᱟᱞᱮ ᱫᱚ ᱟᱹᱫᱤᱵᱟᱹᱥᱤ ᱵᱟᱝ ᱠᱟᱱᱟ ᱟᱞᱮ᱾" ᱩᱱᱠᱩᱣᱟᱜ ᱫᱚ ᱤᱱᱟᱹᱜᱮ ᱢᱚᱠᱥᱚᱫ ᱠᱟᱱᱟ, ᱡᱟᱦᱟᱸ ᱥᱮᱫ ᱯᱷᱟᱭᱫᱟ, ᱚᱱᱛᱮ ᱜᱮ ᱩᱱᱠᱩᱣᱟᱜ ᱠᱟᱭᱫᱟ᱾ ᱟᱨ ᱱᱚᱣᱟ ᱠᱟᱱ ᱜᱮᱭᱟ ᱩᱱᱠᱩᱣᱟᱜ᱾ ᱟᱫᱚ ᱩᱱᱠᱩ ᱟᱵᱚ ᱥᱮᱫ ᱵᱟᱝ ᱦᱮᱡ ᱦᱚᱪᱚ ᱨᱮᱱᱟᱜ ᱵᱚᱱ ᱵᱤᱨᱳᱫᱷ ᱫᱟ, ᱡᱟᱦᱟᱸ ᱛᱮᱫᱚ ᱩᱱᱠᱩ ᱛᱤᱥ ᱨᱮᱦᱚᱸ ᱟᱵᱚᱣᱟᱜ ᱡᱩᱲᱩ ᱡᱟᱦᱟᱸ ᱢᱮᱱᱟᱜ, ᱡᱟᱦᱟᱱᱟᱜ ᱜᱮ ᱢᱮᱱᱟᱜ, ᱪᱟᱯᱚ ᱡᱩᱲᱩ ᱢᱮᱱᱟᱜ, ᱛᱮ ᱚᱱᱟ ᱫᱚ ᱵᱟᱵᱚᱱ ᱦᱟᱹᱴᱤᱧ ᱦᱚᱪᱚ ᱟᱠᱚᱣᱟ, ᱵᱟᱵᱚᱱ ᱦᱟᱢᱮᱴ ᱦᱚᱪᱚ ᱟᱠᱚᱣᱟ᱾ ᱡᱳᱨ ᱠᱮ ᱥᱟᱛᱷ ᱱᱟᱨᱟ ᱵᱚᱱ ᱞᱟᱜᱟᱣᱟ᱾ ᱡᱮᱥᱮ ᱡᱮᱥᱮ ᱱᱟᱨᱟ ᱛᱟᱦᱮᱱᱟ, ᱚᱱᱟ ᱛᱟᱭᱚᱢ ᱨᱮ ᱤᱧᱟᱹᱜ ᱱᱟᱨᱟ ᱛᱟᱦᱮᱱᱟ᱾ ᱡᱳᱨᱫᱟᱨ ᱛᱟᱹᱲᱤ ᱠᱟᱛᱮ ᱫᱚ ᱱᱟᱨᱟ ᱠᱚ ᱞᱟᱜᱟᱣ ᱛᱟᱵᱚᱱᱟ᱾ ᱨᱟᱸᱜᱟᱣ ᱠᱟᱛᱮ᱾ नारा लगा भाई, नारा। ᱦᱚᱭ ᱫᱚ ᱦᱟᱯᱮ᱾ ᱠᱮᱢᱮᱨᱟ ᱞᱟᱜᱟᱣ ᱞᱮᱱ᱾ ᱦᱮᱸ, ᱴᱷᱤᱠ ᱜᱮᱭᱟ᱾ ᱪᱚᱞᱚ, ᱫᱮ᱾ बंद करो, बंद करो, पहाड़ लूटना बंद करो। बंद करो, बंद करो। पत्थर लूटना बंद करो। बंद करो, बंद करो। माइनिंग माफिया होश में आओ। होश में आओ, होश में आओ। माइनिंग माफिया होश में आओ। होश में आओ, होश में आओ। माइनिंग माफिया होश में आओ। होश में आओ, होश में आओ। संताल परगना में माइनिंग माफिया की दादागिरी नहीं चलेगी। नहीं चलेगा, नहीं चलेगी। ᱱᱚᱣᱟ ᱢᱟᱴᱷ ᱫᱚᱠᱷᱚᱞ ᱫᱚ ᱟᱵᱚ ᱵᱟᱝ ᱫᱚᱨᱠᱟᱨ ᱵᱚᱱ ᱠᱟᱱᱟ᱾ ᱩᱱᱤ ᱟᱡ ᱵᱟᱥᱚᱱᱛ ᱥᱚᱨᱮᱱ, ᱢᱮᱱᱛᱮ ᱟᱡ ᱫᱚ ᱥᱩᱨᱭᱟ ᱦᱟᱸᱥᱫᱟ ᱠᱚ ᱵᱟᱹᱧ ᱵᱟᱲᱟᱭᱟ᱾ ᱟᱨᱮ ᱵᱟᱥᱚᱱᱛ ᱥᱚᱨᱮᱱ ᱵᱟᱹᱵᱩ, ᱟᱢ ᱦᱚᱸ ᱥᱚᱢᱚᱭ ᱛᱤᱭᱳᱜ ᱠᱟᱱᱟ᱾ 2029 ᱨᱮ ᱟᱵᱮᱱ ᱵᱟᱲᱟ ᱵᱮᱱ ᱮᱱᱠᱷᱟᱱ ᱫᱚ ᱟᱞᱮ ᱥᱩᱜᱩᱲ ᱟᱵᱮᱱ ᱛᱚᱠᱷᱚᱱ ᱵᱮᱱ ᱵᱩᱡᱟ ᱦᱟᱸᱜ ᱱᱚᱣᱟ ᱨᱟᱡᱽᱱᱤᱛᱤ ᱨᱮᱱᱟᱜ ᱢᱚᱡᱟ ᱪᱮᱫ ᱠᱟᱱᱟ᱾ ᱟᱫᱚ ᱚᱱᱟ ᱤᱭᱟᱹᱛᱮ ᱟᱵᱚ ᱡᱚᱛᱚ ᱦᱚᱲ ᱦᱚᱯᱚᱱ ᱟᱵᱚᱣᱟᱜ ᱦᱚᱠ ᱚᱫᱷᱤᱠᱟᱨ ᱞᱟᱹᱜᱤᱫ ᱦᱟᱢᱮᱥᱟ ᱱᱚᱝᱠᱟ ᱛᱤᱸᱜᱩ ᱦᱩᱭᱩᱜ ᱛᱟᱵᱚᱱᱟ, ᱞᱟᱹᱲᱦᱟᱹᱭ ᱦᱩᱭᱩᱜ ᱛᱟᱵᱚᱱᱟ᱾ ᱟᱨ ᱱᱚᱝᱠᱟ ᱜᱮ ᱟᱵᱚ ᱡᱚᱵ ᱡᱚᱵ ᱟᱞᱮ ᱞᱮ ᱠᱚᱭ ᱛᱚᱞᱟᱥᱮᱭᱟ᱾ ᱟᱫᱚ ᱡᱚᱵ ᱡᱚᱵ ᱱᱚᱝᱠᱟ ᱟᱞᱮ ᱥᱚᱢᱚᱭ ᱱᱚᱝᱠᱟ ᱜᱮ ᱯᱨᱳᱜᱨᱟᱢ ᱫᱚᱦᱚᱭᱟ, ᱟᱯᱮ ᱡᱚᱛᱚ ᱦᱤᱡᱩᱜ ᱛᱟᱵᱚᱱ ᱯᱮ ᱟᱨ ᱱᱚᱝᱠᱟ ᱦᱚᱠ ᱚᱫᱷᱤᱠᱟᱨ ᱜᱮᱵᱚᱱ ᱞᱟᱹᱲᱦᱟᱹᱭᱟ᱾ ᱛᱮᱦᱮᱧ ᱟᱵᱚ ᱵᱚᱱ ᱛᱷᱤᱨ ᱠᱟᱱᱛᱮ ᱟᱨ ᱟᱵᱚ ᱠᱚ ᱱᱚᱝᱠᱟ ᱠᱚ ᱠᱩᱲᱢᱤ ᱠᱚᱵᱚᱱ ᱧᱮᱞᱮᱫ ᱠᱚᱣᱟ, ᱡᱟᱦᱟᱸ ᱠᱩᱲᱢᱤ ᱠᱚ ᱢᱮᱛᱟᱜ, ᱠᱩᱲᱢᱤ ᱠᱚ ᱢᱮᱛᱟᱜ, ᱩᱱᱠᱩ ᱠᱚ ᱢᱮᱛᱟᱜ ᱟᱞᱮ ᱦᱚᱲ ᱵᱮᱱᱟᱣ ᱞᱮᱯᱮ᱾ ᱟᱨᱮ ᱵᱟᱵᱟ, ᱫᱮᱥ ᱵᱟᱝ ᱟᱡᱟᱫ ᱠᱟᱛᱮ ᱛᱟᱦᱮᱱᱟ᱾ ᱠᱷᱚᱱ ᱫᱚ ᱩᱱᱠᱩ ᱨᱮᱱ ᱢᱤᱫᱴᱮᱱ ᱦᱚᱲ ᱢᱟᱦᱟᱯᱩᱨᱩᱥ ᱵᱟᱹᱱᱩᱜ ᱠᱚᱣᱟ, ᱥᱮ ᱱᱚᱝᱠᱟᱱ ᱥᱟᱹᱦᱤ ᱯᱩᱨᱩᱥ ᱵᱟᱹᱱᱩᱜ ᱠᱚᱣᱟ, ᱡᱟᱦᱟᱸᱭ ᱫᱤᱥᱚᱢ ᱞᱟᱹᱜᱤᱫ ᱠᱚ ᱞᱟᱹᱲᱦᱟᱹᱭ ᱜᱚᱡ ᱞᱮᱱᱟ, ᱡᱟᱦᱟᱸᱭ ᱫᱚ ᱤᱝᱨᱮᱡᱽ ᱥᱚᱸᱜᱮ ᱠᱚ ᱞᱟᱹᱲᱦᱟᱹᱭ ᱫᱟᱲᱮᱭᱟᱫᱟ, ᱢᱚᱜᱚᱨ ᱟᱵᱚᱨᱮᱱ ᱦᱚᱲ ᱜᱮ ᱱᱚᱝᱠᱟ ᱟᱹᱫᱤᱵᱟᱹᱥᱤ ᱜᱮ ᱱᱚᱝᱠᱟ ᱠᱚ ᱛᱟᱦᱮᱸ ᱞᱮᱱᱟ, ᱟᱹᱫᱤᱵᱟᱹᱥᱤ ᱢᱟᱨᱯᱷᱚᱛ ᱜᱮ ᱛᱟᱦᱮᱸ ᱞᱮᱱᱟ, ᱱᱚᱝᱠᱟ ᱠᱚ ᱛᱟᱦᱮᱸ ᱞᱮᱱᱟ, ᱡᱟᱦᱟᱸᱭ ᱫᱚ ᱠᱟᱹᱵᱷᱤ ᱤᱝᱨᱮᱡᱟᱜ ᱜᱩᱞᱟᱢᱤ ᱵᱟᱠᱚ ᱥᱟᱦᱟᱣ ᱞᱮᱫᱟ, ᱤᱝᱨᱮᱡᱽ ᱨᱮᱱ ᱜᱩᱞᱟᱢ ᱫᱚ ᱠᱟᱹᱵᱷᱤ ᱵᱟᱠᱚ ᱦᱩᱭ ᱞᱮᱱᱟ, ᱵᱷᱟᱞᱮ ᱠᱚ ᱦᱩᱭ ᱞᱮᱱᱟ, ᱞᱮᱠᱤᱱ ᱤᱝᱨᱮᱡᱽ ᱥᱟᱶᱛᱮ ᱦᱟᱢᱮᱥᱟ ᱠᱚ ᱞᱟᱹᱲᱦᱟᱹᱭ ᱛᱮᱠᱚ ᱛᱟᱦᱮᱸᱭᱮᱱᱟ᱾ ᱞᱮᱠᱤᱱ ᱩᱱᱠᱩ ᱨᱮᱱ ᱢᱤᱫᱴᱮᱱ ᱢᱟᱦᱟᱯᱩᱨᱩᱥ ᱟᱜ ᱦᱚᱸ ᱤᱛᱤᱦᱟᱥ ᱵᱟᱹᱱᱩᱜᱼᱟ᱾ ᱡᱩᱫᱤ ᱟᱹᱫᱤᱵᱟᱹᱥᱤ ᱠᱚ ᱛᱟᱦᱮᱸ ᱞᱮᱱ ᱠᱷᱟᱱ ᱩᱱᱠᱩᱣᱟᱜ ᱤᱛᱤᱦᱟᱥ ᱨᱮ ᱚᱞ ᱠᱚᱜ ᱛᱟᱠᱚᱣᱟ ᱡᱮ ᱠᱩᱲᱢᱤ ᱦᱚᱸ ᱟᱨ ᱠᱩᱲᱢᱤ ᱨᱮᱱ ᱟᱹᱫᱤᱵᱟᱹᱥᱤ ᱱᱮᱛᱟ ᱦᱚᱸ ᱮᱱᱟᱱᱚᱜ ᱥᱟᱱᱛᱟᱲ ᱨᱮᱱ ᱟᱹᱫᱤᱵᱟᱹᱥᱤ ᱥᱟᱶᱛᱮ ᱠᱚ ᱥᱟᱹᱦᱤᱫ ᱞᱮᱱᱟ, ᱥᱮ ᱩᱱᱠᱩ ᱛᱮᱠᱚ ᱞᱟᱹᱲᱦᱟᱹᱭ ᱞᱮᱱᱟ, ᱠᱟᱹᱦᱤ ᱡᱤᱠᱨ ᱵᱟᱹᱱᱩᱜᱼᱟ᱾ ᱟᱫᱚ